ᱟᱢ ᱯᱷᱳᱴᱳ ᱱᱟᱛᱮ ᱟᱹᱜᱩᱭ ᱛᱟᱢ, ᱪᱮᱫ ᱞᱮ ᱛᱟᱢ? ᱟᱢ ᱫᱚ ᱜᱟᱹᱰᱤ ᱛᱟᱢ᱾ ᱱᱩᱭᱟᱜ ᱫᱚ ᱴᱨᱟᱠ ᱜᱟᱹᱰᱤ ᱠᱟᱱ ᱛᱟᱭᱟ᱾ ᱟᱨ ᱱᱩᱠᱤᱱᱟᱜ ᱫᱚ ᱢᱟᱥᱮ ᱪᱮᱫ ᱞᱮᱠᱟᱱ ᱛᱟᱹᱵᱤᱱᱟᱭ? ᱯᱩᱛᱩᱞ᱾ ᱱᱩᱠᱤᱱ ᱫᱚ ᱵᱟᱨᱭᱟ ᱯᱩᱛᱩᱞ ᱵᱟᱨ ᱨᱚᱠᱚᱢ ᱛᱮᱜᱮ᱾ ᱱᱚᱛᱮ ᱥᱟᱢᱟᱝ ᱠᱤᱱ ᱵᱤᱱ ᱢᱟᱥᱮ᱾ ᱵᱟᱵᱟ, ᱟᱹᱰᱤ ᱱᱟᱯᱟᱭ ᱱᱟᱯᱟᱭ ᱯᱩᱛᱩᱞ ᱠᱟᱱᱟ ᱠᱤᱱ ᱱᱩᱠᱤᱱ ᱫᱚ ᱮᱠᱫᱚᱢ᱾ ᱟᱢ ᱫᱚ ᱴᱟᱠᱞᱟ, ᱱᱚᱛᱮ ᱠᱚᱭᱚᱜ ᱛᱟᱵᱤᱱ, ᱱᱚᱛᱮ ᱵᱟᱱᱟ ᱦᱚᱲ ᱯᱩᱛᱩᱞ ᱱᱚᱛᱮ ᱛᱟᱵᱤᱱ, ᱪᱮᱫ ᱠᱟᱱ ᱧᱮᱞ ᱠᱚᱣᱟ ᱠᱚ ᱥᱮ ᱠᱤᱨᱤᱧ ᱡᱚᱱᱚᱜ ᱟᱠᱚ᱾ ᱟᱨ ᱪᱩᱨᱠᱟᱹᱣᱟᱜ ᱜᱟᱹᱰᱤ ᱛᱟᱢ ᱫᱚᱭᱟ, ᱟᱢᱟᱜ ᱫᱚ? ᱯᱩᱛᱩᱞ ᱥᱟᱶ ᱛᱮᱜᱮ ᱯᱚᱭᱥᱟ ᱠᱚ ᱮᱢ ᱠᱟᱜ ᱵᱤᱱᱟ᱾ ᱦᱚᱞᱟ ᱢᱮᱞᱟ ᱞᱮ ᱪᱟᱣ ᱞᱮᱱᱟ, ᱱᱩᱠᱤᱱ ᱵᱟᱨᱭᱟ ᱠᱟᱛᱮᱫ, ᱵᱟᱨ ᱦᱚᱲ ᱢᱤᱫᱴᱟᱝ ᱠᱟᱛᱮ ᱯᱩᱛᱩᱞ ᱞᱮ ᱠᱤᱨᱤᱧ ᱟᱹᱜᱩ ᱠᱟᱜ ᱠᱤᱱᱟ᱾ ᱟᱨ ᱯᱚᱭᱥᱟ ᱱᱚᱣᱟ ᱥᱟᱶᱛᱮ ᱯᱷᱨᱤ ᱠᱚ ᱮᱢ ᱠᱟᱜ ᱠᱤᱱᱟ᱾ ᱢᱟᱥᱮ, ᱢᱟᱥᱮ, ᱛᱤᱱᱟᱹᱜ ᱴᱟᱠᱟ ᱨᱮᱱᱟᱜ ᱯᱚᱭᱥᱟ ᱯᱷᱨᱤ ᱠᱚ ᱮᱢ ᱠᱟᱜ ᱵᱤᱱᱟ? ᱱᱩᱭᱟᱜ ᱫᱚ 100 ᱴᱟᱠᱟ, ᱟᱢᱟᱜ ᱫᱚ? ᱱᱩᱭᱟᱜ ᱫᱚ 50 ᱴᱟᱠᱟ ᱯᱩᱛᱩᱞ ᱥᱟᱶᱛᱮ᱾ ᱱᱩᱠᱤᱱ ᱵᱟᱨᱭᱟ ᱯᱩᱛᱩᱞ ᱠᱩᱲᱤ ᱠᱟᱱᱟ ᱠᱤᱱ, ᱯᱩᱛᱩᱞ ᱠᱩᱲᱤ ᱵᱟᱝ? ᱪᱤᱞᱤ ᱠᱟᱱᱟ ᱠᱤᱱ? ᱯᱩᱛᱩᱞ ᱠᱩᱲᱤ᱾ ᱩᱵ ᱛᱟᱭ, ᱱᱩᱭᱟᱜ ᱩᱵ ᱫᱚ ᱠᱟᱞᱟᱨ ᱠᱟᱜ ᱛᱟᱭᱟ ᱠᱚ ᱵᱮᱥ ᱪᱮᱦᱨᱟ᱾ ᱟᱨ ᱱᱩᱭᱟᱜ ᱦᱚᱸ, ᱱᱩᱭᱟᱜ ᱫᱚ ᱱᱟᱥᱮ ᱱᱟᱥᱮ ᱥᱟᱥᱟᱝ ᱧᱚᱜ, ᱟᱨ ᱱᱩᱭᱟᱜ ᱫᱚ ᱪᱮᱫ ᱠᱚ ᱞᱟᱹᱭᱟ, ᱯᱤᱝᱠ ᱠᱟᱞᱟᱨ᱾ ᱯᱤᱝᱠ ᱠᱟᱞᱟᱨ ᱛᱮ ᱟᱨᱦᱚᱸ ᱱᱩᱭ ᱫᱚ ᱤᱭᱟᱹᱭ ᱞᱟᱜᱟᱣ ᱠᱟᱣᱫᱮᱭᱟᱭ᱾ ᱠᱟᱹᱠᱲᱤ, ᱢᱟᱥᱮ ᱩᱫᱩᱜ ᱟᱠᱚ ᱜᱤᱧ, ᱠᱟᱹᱠᱲᱤ ᱪᱮᱫᱠᱟᱢ ᱞᱟᱜᱟᱣ ᱠᱟᱣᱫᱮᱭᱟ? ᱠᱟᱹᱠᱲᱤ ᱞᱟᱜᱟᱣ ᱠᱟᱫ ᱛᱮ ᱵᱮᱥ ᱪᱮᱦᱨᱟᱭ ᱧᱟᱢ ᱠᱟᱣᱱᱟ᱾ ᱦᱮᱸ, ᱢᱟ, ᱟᱨ ᱱᱟᱹᱠᱤᱡ ᱠᱟᱫᱮᱭᱟᱢ ᱥᱮᱛᱟᱜ ᱨᱮ? ᱵᱟᱢ ᱱᱟᱹᱠᱤᱡ ᱠᱟᱫᱮᱭᱟ? ᱵᱟᱢ ᱱᱟᱹᱠᱤᱡ ᱠᱟᱫᱮᱭᱟ? ᱟᱢᱤᱡ ᱫᱚ ᱜᱟᱰᱟᱨ᱾ ᱟᱨ ᱱᱚᱰᱮ ᱫᱚ ᱵᱟᱵᱟ ᱫᱚ ᱴᱨᱟᱠ ᱜᱟᱹᱰᱤ ᱨᱮ ᱵᱮᱥᱛᱚ ᱪᱟᱵᱟ ᱟᱠᱟᱱᱟ, ᱵᱷᱟᱲᱟ ᱠᱚᱭ ᱧᱟᱢ ᱠᱟᱣᱱᱟ᱾ ᱢᱟᱥᱮ ᱠᱚᱭᱚᱜ ᱢᱮ, ᱪᱮᱫ ᱜᱟᱹᱰᱤ ᱠᱟᱱ ᱛᱟᱢᱟ ᱟᱢᱟᱜ ᱫᱚ? ᱦᱮᱸ? ᱴᱮᱲᱟᱠ ᱜᱟᱹᱰᱤ ᱠᱟᱱ ᱛᱟᱭᱟ, ᱱᱩᱭ ᱫᱚ ᱴᱮᱲᱟᱠ ᱜᱟᱹᱰᱤ᱾ ᱜᱮᱥ ᱦᱤᱡᱩᱜᱼᱟ ᱥᱟᱨᱟ ᱜᱷᱟᱹᱲᱤ᱾ ᱥᱟᱨᱟ ᱜᱷᱟᱹᱲᱤ ᱜᱮᱥ ᱦᱤᱡᱩᱜᱼᱟ? ᱦᱮᱸ᱾ ᱱᱤᱭᱟᱹ ᱫᱚ ᱥᱩᱛᱤ ᱜᱟᱹᱰᱤ ᱵᱟᱝ ᱠᱟᱱᱟ, ᱦᱮᱸ ᱱᱟ? ᱥᱩᱛᱤ ᱜᱟᱹᱰᱤ ᱠᱟᱱ ᱵᱟᱠᱷᱟᱱ᱾ ᱥᱩᱛᱤ ᱜᱟᱹᱰᱤ ᱜᱮ, ᱦᱮᱸᱭᱟ? ᱱᱩᱭᱟᱜ ᱦᱚᱸ ᱴᱨᱟᱠ ᱜᱟᱹᱰᱤ ᱠᱟᱱ ᱛᱟᱭᱟ, ᱜᱮᱥ ᱵᱟᱹᱞᱤ ᱜᱟᱹᱰᱤ ᱠᱟᱱ ᱛᱟᱭᱟ ᱱᱩᱭ ᱫᱚ᱾ ᱵᱟᱹᱞᱤ ᱞᱳᱰ ᱟᱠᱟᱫᱟ, ᱠᱚᱛᱮ ᱜᱩᱞᱳ ᱵᱟᱹᱞᱤ ᱞᱳᱰ ᱟᱠᱟᱫᱟᱭ᱾ ᱚᱠᱟᱨᱮ ᱵᱷᱟᱲᱟᱢ ᱧᱟᱢ ᱟᱠᱟᱫᱟ? ᱦᱮᱸ, ᱦᱟᱸᱰᱮ ᱵᱷᱟᱲᱟᱢ ᱧᱟᱢ ᱟᱠᱟᱫᱟ? ᱦᱟᱸᱰᱮ ᱵᱷᱟᱲᱟᱭ ᱧᱟᱢ ᱟᱠᱟᱫᱟ᱾ ᱟᱨ ᱪᱤᱠᱟᱹᱛᱮᱢ ᱟᱬᱜᱚᱭᱟ? ᱚᱱᱠᱟᱛᱮᱢ ᱟᱬᱜᱚᱭᱟ? ᱚᱱᱠᱟᱛᱮ ᱟᱬᱜᱚᱭᱟ, ᱵᱷᱟᱲᱟᱭ ᱧᱟᱢ ᱟᱠᱟᱫᱟᱭ᱾ ᱪᱩᱢᱩ ᱟᱫᱮᱭᱟᱭ? ᱦᱮᱸ? ᱩᱱᱤ ᱫᱚ ᱵᱟᱦᱟ ᱡᱚᱵᱟ, ᱤᱧ ᱫᱚ ᱪᱷᱚᱯ ᱪᱷᱚᱯ, ᱰᱟᱹᱞᱤ ᱡᱟᱢᱟ, ᱰᱟᱹᱞᱤ᱾ ᱰᱟᱹᱞᱤ ᱡᱟᱢᱟ ᱛᱟᱭ᱾ ᱟᱨ ᱱᱚᱛᱮ ᱨᱮᱫᱚ ᱤᱥᱤᱱ ᱵᱟᱥᱟᱝ ᱪᱟᱹᱞᱩ ᱟᱠᱟᱱ ᱛᱟᱞᱮᱭᱟ᱾ ᱦᱚᱸᱜᱼᱚᱭ ᱫᱟᱠᱟ ᱫᱚ ᱟᱹᱣᱨᱤ ᱤᱥᱤᱱᱚᱜᱼᱟ᱾ ᱟᱨ ᱛᱮᱦᱮᱧ ᱫᱚᱞᱮ ᱩᱛᱩᱭᱮᱫᱟ, ᱪᱮᱫ ᱵᱚᱱ ᱩᱛᱩᱭᱮᱫᱟ? ᱦᱚᱛᱚᱫ, ᱦᱚᱛᱚᱫ, ᱟᱹᱞᱩ ᱟᱨ ᱥᱩᱠᱟᱹ ᱦᱟᱹᱠᱩ᱾ ᱦᱚᱛᱚᱫ ᱛᱮ, ᱟᱹᱞᱩ ᱛᱮ ᱟᱨ ᱥᱩᱠᱟᱹ ᱦᱟᱹᱠᱩ ᱞᱮ ᱩᱛᱩᱭᱮᱫ ᱠᱚᱣᱟ᱾ ᱚᱠᱟᱨᱮᱢ ᱫᱚᱦᱚ ᱦᱚᱴᱚ ᱠᱟᱜᱼᱟ? ᱚᱠᱟᱨᱮᱢ ᱫᱚᱦᱚ ᱦᱚᱴᱚ ᱠᱟᱜᱼᱟ ᱜᱟᱹᱰᱤ ᱫᱚ? ᱦᱮᱸ? ᱜᱟᱹᱰᱤ ᱫᱚᱢ ᱫᱚᱦᱚ ᱦᱚᱴᱚ ᱠᱟᱜᱼᱟ ᱚᱲᱟᱜ ᱨᱮᱢ ᱵᱟᱭ ᱦᱚᱴᱚ ᱠᱟᱜᱼᱟ? ᱫᱚ ᱵᱟᱭ ᱦᱚᱴᱚ ᱠᱟᱜ ᱢᱮ, ᱵᱟᱭ ᱦᱚᱴᱚ ᱠᱟᱜ ᱢᱮ᱾ ᱡᱷᱚᱛᱚ ᱨᱟᱹᱯᱩᱫ ᱪᱟᱵᱟ᱾ ᱟᱞᱚᱵᱤᱱ ᱨᱟᱹᱯᱩᱫ ᱠᱚᱣᱟ, ᱦᱮᱸ? ᱦᱮᱸ, ᱱᱚᱝᱠᱟ ᱥᱟᱵ ᱠᱚᱵᱤᱱ᱾ ᱦᱳᱭ, ᱟᱞᱚᱵᱤᱱ ᱨᱟᱹᱯᱩᱫ ᱠᱚᱣᱟ, ᱟᱹᱰᱤ ᱫᱤᱱ ᱠᱚ ᱪᱟᱜ ᱛᱟᱹᱵᱤᱱᱟ᱾ ᱟᱨ ᱵᱟᱝᱠᱷᱟᱱ ᱞᱮᱵᱮᱫ ᱠᱟᱛᱮ ᱡᱷᱚᱛᱚ ᱯᱮᱴᱮᱨ ᱨᱟᱹᱯᱩᱫ ᱠᱟᱠᱚ ᱵᱤᱱ, ᱦᱮᱸ? ᱚᱲᱟᱜ ᱨᱮ ᱵᱟᱭ ᱦᱚᱴᱚ ᱠᱟᱠᱚ ᱵᱤᱱ ᱫᱚ ᱟᱫᱚ᱾ ᱫᱚ ᱵᱟᱭ ᱦᱚᱴᱚ ᱠᱟᱜ ᱢᱮ᱾ ᱮ, ᱟᱢᱟᱜ ᱜᱟᱹᱰᱤ ᱦᱚᱸ ᱵᱟᱭ ᱦᱚᱴᱚ ᱠᱟᱛᱟᱢ᱾ ᱩᱵ ᱪᱟᱵᱟᱭᱮᱫᱟᱭ, ᱩᱵ ᱪᱟᱵᱟᱭᱮᱫᱟᱭ᱾ ᱫᱚ, ᱵᱟᱭ ᱦᱚᱴᱚ ᱠᱟᱛᱟᱢ᱾ ᱵᱟᱨᱭᱟ ᱜᱮ᱾ ᱵᱟᱨᱭᱟ ᱫᱚ ᱵᱟᱝ, ᱢᱤᱫᱴᱟᱝ ᱛᱩᱫ ᱦᱚᱴᱚ ᱠᱟᱜ ᱢᱮ᱾ ᱤᱧ ᱫᱚ ᱵᱟᱝ᱾ ᱵᱟᱨᱭᱟ ᱫᱚ ᱵᱟᱝ, ᱢᱤᱫᱴᱟᱝ ᱜᱮ ᱛᱩᱫ᱾ ᱢᱤᱫᱴᱟᱝ ᱛᱩᱫ ᱦᱚᱴᱚ ᱠᱟᱜ ᱢᱮ᱾ ᱢᱤᱫᱴᱟᱝ ᱫᱚ ᱦᱚᱨᱚᱜ ᱠᱟᱜ ᱢᱮ᱾ ᱢᱤᱫᱴᱟᱝ ᱫᱚ ᱦᱚᱨᱚᱜ ᱠᱟᱜ ᱢᱮ᱾ ᱟᱵᱟᱨ ᱤᱧ ᱫᱚ ᱵᱟᱝ, ᱚᱸᱰᱮ ᱦᱚᱭ ᱨᱟᱥᱛᱟ ᱨᱮ ᱜᱟᱹᱰᱤ ᱠᱚ ᱪᱟᱞᱟᱜᱼᱟ᱾ ᱤᱧ ᱫᱚ ᱵᱟᱝ᱾ ᱵᱟᱱᱟᱨ ᱜᱤᱧ ᱛᱩᱫ ᱠᱟᱜᱼᱟ᱾ ᱵᱟᱱᱟᱨ ᱜᱮ᱾ ᱵᱟᱱᱟᱨ ᱜᱮ᱾ ᱨᱮᱭᱟᱲ ᱵᱩᱡᱷᱟᱹᱜᱼᱟ, ᱚᱱᱟ ᱦᱚᱭᱟᱭ ᱥᱮ᱾ ᱱᱤᱭᱟᱹ ᱡᱟᱢᱟ ᱛᱩᱫ ᱛᱤᱧ ᱢᱮ, ᱱᱤᱭᱟᱹ ᱡᱟᱢᱟᱧ ᱦᱚᱨᱚᱜᱟ᱾ ᱢᱟ, ᱛᱩᱫ ᱛᱟᱭ ᱛᱟᱞᱟᱝ ᱦᱚᱨᱚᱜᱟ᱾ ᱟᱪᱪᱷᱟ, ᱚᱱᱟᱴᱟᱜ ᱤᱧ ᱛᱩᱫ ᱛᱟᱢ ᱛᱮ ᱚᱱᱟᱴᱟᱜ ᱮᱢ ᱦᱚᱨᱚᱜᱟ? ᱦᱟᱸᱰᱮ ᱫᱚ ᱟᱞᱚᱵᱤᱱ ᱛᱩᱫ ᱛᱟᱢᱟ, ᱴᱩᱯᱤ ᱫᱚ ᱦᱚᱨᱚᱜ ᱤᱫᱤᱭ ᱢᱮ, ᱦᱮᱸ? ᱴᱩᱯᱤ ᱵᱟᱢ ᱦᱚᱨᱚᱜ ᱤᱫᱤᱭᱟ? ᱟᱫᱚ ᱥᱮᱱ ᱠᱟᱛᱮ ᱠᱤᱱ ᱤᱢᱟᱹᱧᱟ, ᱚᱠᱟ ᱠᱚᱨᱮᱧ ᱫᱚᱦᱚ ᱟᱹᱪᱩᱨᱟ, ᱚᱱᱠᱟᱛᱮ ᱢᱤᱫᱴᱟᱝ ᱵᱷᱟᱭᱟᱜ ᱤᱧ ᱟᱫ ᱠᱮᱫᱟ᱾ ᱴᱩᱯᱤ ᱦᱚᱨᱚᱜ ᱢᱮ, ᱴᱩᱯᱤ, ᱴᱩᱯᱤ᱾ ᱟᱹᱪᱩᱨ ᱛᱟᱢ᱾ ᱩᱱᱠᱩ ᱯᱟᱹᱞᱣᱟᱹᱱ ᱫᱚᱞ ᱠᱚ ᱦᱤᱡᱩᱜ ᱠᱟᱱ ᱛᱟᱞᱮᱭᱟ, ᱮᱵᱟᱨ ᱥᱠᱩᱞ ᱠᱚ ᱪᱟᱞᱟᱜᱼᱟ᱾ ᱫᱚ ᱪᱟᱯ ᱯᱮ᱾ ᱪᱮᱫ ᱠᱟᱱᱟ ᱱᱚᱣᱟ? ᱫᱚ᱾ ᱟᱨ ᱩᱭ ᱢᱤᱫᱴᱟᱝ ᱛᱟᱭᱱᱚᱢ ᱨᱮ ᱠᱚᱭᱚᱜ ᱤᱫᱤᱭᱮᱫᱟᱭ᱾ ᱫᱚ ᱪᱟᱯ ᱯᱮ, ᱦᱮᱸ? ᱦᱮᱸ? ᱦᱮᱸ, ᱦᱟᱱᱛᱮ ᱟᱞᱚᱯᱮ ᱪᱟᱜᱼᱟ᱾ ᱵᱟᱵᱟᱭᱩ ᱥᱟᱶ ᱛᱮᱜᱮ ᱛᱟᱦᱮᱱ ᱯᱮ᱾ ᱫᱚ᱾